ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱮᱦᱮᱧ ᱫᱚ ᱥᱚᱱᱰᱮ ᱛᱮᱞᱟ ᱟᱹᱜᱩ ᱠᱟᱛᱮ ᱞᱤᱧ ᱥᱮᱴᱮᱨ ᱟᱠᱟᱱᱟ, ᱢᱮᱱᱠᱷᱟᱱ ᱢᱚᱱᱰᱮ ᱨᱮ ᱥᱮᱴᱮᱨᱚᱜ ᱠᱟᱱᱟ, ᱟᱹᱰᱤ ᱫᱩᱠ ᱞᱤᱧ ᱵᱩᱡᱷᱟᱹᱣᱮᱫᱼᱟ᱾ ᱢᱮᱱᱫᱚ ᱠᱟᱹᱴᱤᱡ ᱛᱟᱞᱟᱝ ᱮᱴᱠᱮᱴᱚᱬᱮ ᱠᱷᱟᱹᱛᱤᱨ ᱠᱟᱹᱴᱤᱡ ᱥᱚᱱᱰᱮ ᱫᱚ ᱢᱚᱱᱰᱮ ᱜᱚᱫ ᱮᱱᱟ᱾ ᱦᱳᱭ᱾ ᱱᱚᱝᱠᱟ ᱛᱟᱞᱟᱨᱮ ᱛᱟᱞᱟᱨᱮ ᱦᱩᱭᱩᱜ ᱜᱮᱭᱟ, ᱚᱱᱟ ᱵᱟᱠᱷᱨᱟ ᱫᱚ ᱧᱮᱞ ᱥᱚᱡᱷᱮ ᱛᱟᱵᱚᱱ ᱯᱮ᱾ ᱡᱟᱦᱟᱸ ᱜᱚᱫ ᱟᱠᱟᱱ ᱜᱮ, ᱠᱚᱢᱮᱱᱴ ᱫᱚᱞᱤᱧ ᱯᱟᱲᱦᱟᱣᱮᱫᱼᱟ, ᱚᱱᱟᱜᱮ ᱢᱟᱨᱟᱝ ᱠᱟᱛᱷᱟ ᱫᱚ᱾ ᱦᱳᱭ᱾ ᱛᱮᱞᱟ ᱫᱚᱞᱤᱧ ᱮᱢᱮᱜᱼᱟ, ᱠᱟᱹᱴᱤᱡ ᱛᱟᱞᱟᱝ ᱢᱤᱫ ᱫᱤᱱ ᱵᱤᱞᱚᱢ ᱧᱚᱜ ᱟᱠᱟᱱᱟ, ᱟᱞᱚᱯᱮ ᱟᱹᱲᱤᱥᱚᱜ ᱛᱟᱵᱚᱱᱟ᱾ ᱫᱤᱯᱚᱠ ᱠᱩᱢᱟᱨ ᱚᱯᱷᱤᱥᱤᱭᱟᱞ ᱱᱚᱰᱮ ᱟᱹᱰᱤ ᱱᱟᱯᱟᱭ ᱥᱚᱱᱰᱮ ᱛᱮᱞᱟ, ᱵᱮᱥ ᱫᱟ, ᱵᱮᱥ ᱫᱟᱫᱟ, ᱟᱨᱦᱚᱸ ᱱᱚᱝᱠᱟ ᱜᱮ ᱱᱟᱯᱟᱭ ᱱᱟᱯᱟᱭ ᱠᱚᱢᱮᱰᱤ ᱵᱷᱤᱰᱤᱭᱳ ᱟᱹᱜᱩᱭ ᱢᱮ ᱟᱨ ᱟᱞᱮ ᱦᱚᱸ ᱧᱮᱞ ᱠᱟᱛᱮ ᱨᱟᱹᱥᱠᱟᱹ ᱦᱚᱪᱚ ᱞᱮᱢ᱾ ᱛᱚ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱨᱟᱹᱥᱠᱟᱹ ᱦᱚᱪᱚ ᱞᱮᱢ ᱠᱟᱛᱷᱟ ᱠᱤᱱ ᱞᱟᱹᱭᱮᱜᱼᱟ, ᱢᱟᱱᱮ ᱟᱨᱦᱚᱸ ᱱᱚᱝᱠᱟᱱᱟᱜ ᱵᱷᱤᱰᱤᱭᱳ ᱟᱹᱜᱩ ᱠᱟᱛᱷᱟ ᱠᱤᱱ ᱞᱟᱹᱭᱮᱜᱼᱟ᱾ ᱛᱚ ᱴᱷᱤᱠ ᱜᱮᱭᱟ, ᱟᱹᱜᱩ ᱵᱟᱠᱷᱨᱟ ᱪᱮᱥᱴᱟ ᱪᱟᱹᱞᱩ ᱟᱠᱟᱱᱟ, ᱪᱮᱥᱴᱟ ᱱᱚᱝᱠᱟ ᱜᱮ ᱛᱚᱸᱜᱮ ᱛᱟᱦᱮᱸ ᱠᱚᱜᱼᱟ᱾ ᱦᱮᱸ᱾ ᱟᱪᱪᱷᱟ, ᱠᱤᱱᱟᱨᱟᱢ ᱥᱤᱝ ᱱᱚᱰᱮ ᱥᱚᱱᱰᱮ ᱛᱮᱞᱟ ᱟᱹᱰᱤ ᱵᱮᱥ ᱵᱩᱡᱷᱟᱹᱜ ᱠᱟᱱᱟ ᱟᱨ ᱠᱚᱝᱜᱨᱟᱪᱩᱞᱮᱥᱚᱱ 250K subscriber, ᱡᱚᱦᱟᱨ᱾ ᱟᱪᱪᱷᱟ, ᱟᱹᱰᱤ ᱟᱹᱰᱤ ᱥᱟᱨᱦᱟᱣ, 250K subscribe ᱵᱟᱠᱷᱨᱟ ᱥᱟᱨᱦᱟᱣ ᱠᱤᱱ ᱪᱟᱞ ᱠᱟᱜᱼᱟ᱾ ᱟᱹᱞᱤᱧ ᱯᱟᱦᱴᱟ ᱛᱮᱦᱚᱸ ᱟᱹᱰᱤ ᱟᱹᱰᱤ ᱥᱟᱨᱦᱟᱣ ᱟᱯᱮ ᱠᱚ ᱱᱚᱝᱠᱟ ᱠᱚᱢᱮᱱᱴ ᱮᱢ ᱵᱟᱠᱷᱨᱟ᱾ ᱦᱳᱭ᱾ ᱟᱪᱪᱷᱟ, ᱠᱤᱱᱟᱨᱟᱢ ᱥᱤᱝ ᱠᱤᱱ ᱪᱟᱞᱟᱣᱮᱱᱟ᱾ ᱢᱤᱱᱚᱠᱮᱛᱚᱱ ᱢᱩᱨᱢᱩ, ᱠᱚᱝᱜᱨᱟᱪᱩᱞᱮᱥᱚᱱ ᱫᱟᱫᱟ, 250K ᱫᱟᱫᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱛᱮ᱾ ᱟᱪᱪᱷᱟ, ᱵᱷᱮᱨᱤ ᱱᱟᱭᱤᱥ, ᱱᱚᱰᱮ ᱢᱤᱫ ᱦᱚᱲ ᱠᱤᱱ ᱠᱚᱢᱮᱱᱴ ᱠᱟᱜᱼᱟ, ᱤᱭᱩᱡᱚᱨ JE᱾ ᱟᱪᱪᱷᱟ, SK ᱵᱟᱹᱵᱩ ᱚᱯᱷᱤᱥᱤᱭᱟᱞ ᱱᱚᱰᱮ ᱫᱟᱫᱟ, ᱟᱞᱮ ᱥᱮᱫ ᱫᱚ ᱡᱟᱱᱩᱣᱟᱨᱤ ᱨᱮᱞᱮ ᱥᱚᱦᱨᱟᱭ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱦᱳᱭ᱾ ᱴᱷᱤᱠ ᱜᱮᱭᱟ, ᱚᱱᱟ ᱦᱚᱸ ᱱᱟᱯᱟᱭ᱾ ᱚᱠᱟ ᱥᱮᱫ ᱚᱠᱟ ᱞᱮᱠᱟ, ᱟᱞᱮ ᱥᱮᱫ ᱫᱚ ᱱᱟᱝᱠᱟ, ᱟᱯᱮ ᱥᱮᱫ ᱫᱚ ᱚᱠᱟ ᱞᱮᱠᱟ? ᱦᱳᱭ᱾ ᱵᱤᱦᱟᱨ, ᱵᱮᱝᱜᱚᱞ, ᱡᱷᱟᱲᱠᱷᱚᱸᱰ, ᱩᱲᱤᱥᱥᱟ ᱯᱚᱱᱚᱛ, ᱜᱚᱴᱟ ᱵᱤᱦᱟᱨ, ᱜᱚᱴᱟ ᱨᱮᱱᱟᱜ ᱟᱹᱨᱤᱪᱟᱹᱞᱤ ᱵᱷᱮᱜᱟᱨ ᱜᱮ ᱛᱟᱵᱚᱱᱟ, ᱱᱟᱥᱮ ᱱᱟᱥᱮ᱾ ᱦᱳᱭ᱾ ᱱᱮᱯᱟᱞ ᱥᱮᱫ ᱢᱤᱫ ᱨᱚᱠᱚᱢ, ᱵᱟᱝᱞᱟᱫᱮᱥ ᱥᱮᱫ ᱢᱤᱫ ᱨᱚᱠᱚᱢ, ᱡᱷᱟᱲᱠᱷᱚᱸᱰ ᱥᱮᱫ ᱢᱤᱫ ᱨᱚᱠᱚᱢ, ᱵᱮᱝᱜᱚᱞ ᱥᱮᱫ ᱢᱤᱫ ᱨᱚᱠᱚᱢ, ᱩᱲᱤᱥᱥᱟ ᱥᱮᱫ ᱢᱤᱫ ᱨᱚᱠᱚᱢ᱾ ᱢᱮᱱᱫᱚ ᱮᱱᱛᱮ ᱨᱮᱦᱚᱸ ᱢᱩᱪᱟᱹᱫ ᱨᱮᱫᱚ ᱦᱟᱸᱜ ᱠᱷᱮᱨᱣᱟᱲ ᱠᱟᱱ ᱜᱮᱭᱟ ᱵᱚᱱ᱾ ᱦᱳᱭ᱾ ᱚᱱᱟᱜᱮ ᱢᱟᱨᱟᱝ ᱠᱟᱛᱷᱟ᱾ ᱟᱪᱪᱷᱟ, ᱯᱨᱚᱫᱷᱟᱱ ᱠᱤᱥᱠᱩ, ᱥᱟᱹᱜᱩᱱ ᱛᱟᱨᱟᱥᱤᱧ ᱵᱚᱭᱦᱟ, ᱥᱚᱱᱰᱮ ᱛᱮᱞᱟ ᱨᱮ ᱟᱹᱰᱤ ᱱᱟᱯᱟᱭ᱾ ᱚᱠᱟ ᱚᱠᱟ ᱫᱤᱱ ᱨᱮ ᱞᱟᱭᱤᱵᱷ ᱵᱤᱱ ᱦᱤᱡᱩᱜ ᱠᱟᱱᱟ? ᱟᱪᱪᱷᱟ, ᱞᱟᱭᱤᱵᱷ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱞᱟᱭᱤᱵᱷ ᱢᱟ ᱚᱱᱠᱟ ᱰᱮᱴ ᱯᱷᱤᱠᱥ ᱠᱟᱛᱮ ᱢᱟ ᱵᱟᱹᱞᱤᱧ ᱦᱤᱡᱩᱜ ᱠᱟᱱᱟ᱾ ᱦᱳᱭ᱾ ᱢᱮᱱᱠᱷᱟᱱ ᱟᱹᱵᱤᱱ ᱡᱟᱦᱟᱸ ᱞᱮᱠᱟ ᱵᱤᱱ ᱞᱟᱹᱭ ᱠᱮᱜᱼᱟ, ᱚᱱᱠᱟ ᱜᱮ ᱦᱟᱸᱜ ᱞᱤᱧ ᱢᱚᱱᱮᱭᱮᱜᱼᱟ ᱡᱮ ᱡᱟᱦᱟᱸ ᱛᱤᱥ ᱞᱤᱧ ᱦᱤᱡᱩᱜᱼᱟ, ᱵᱟᱨᱥᱤᱧ ᱜᱟᱱ ᱞᱟᱦᱟ ᱨᱮ ᱟᱯᱮ ᱞᱤᱧ ᱵᱟᱲᱟᱭ ᱦᱚᱪᱚ ᱯᱮᱭᱟ ᱡᱮ ᱱᱚᱣᱟ ᱫᱤᱱ ᱨᱮ ᱞᱟᱭᱤᱵᱷ ᱞᱤᱧ ᱦᱤᱡᱩᱜ ᱠᱟᱱᱟ᱾ ᱟᱨ ᱱᱚᱜᱼᱚᱭ ᱡᱮ ᱪᱟᱞᱟᱣᱮᱱ ᱫᱷᱟᱣ ᱫᱚ ᱴᱟᱴᱠᱟ ᱞᱤᱧ ᱦᱮᱡ ᱞᱮᱱᱟ, ᱪᱮᱫᱟᱜ ᱥᱮ 250K ᱠᱚ ᱦᱩᱭ ᱞᱮᱱᱟ, ᱚᱱᱟ ᱨᱟᱹᱥᱠᱟᱹ ᱛᱮ᱾ ᱴᱷᱤᱠ ᱜᱮᱭᱟ᱾ ᱟᱪᱪᱷᱟ, ᱥᱚᱧᱡᱤᱵ ᱦᱟᱸᱥᱫᱟ, ᱟᱹᱰᱤ ᱱᱟᱯᱟᱭ ᱦᱩᱭ ᱟᱠᱟᱱᱟ ᱫᱟᱫᱟ ᱥᱚᱱᱰᱮ ᱛᱮᱞᱟ᱾ ᱵᱟᱦᱟᱫᱩᱨ ᱫᱟ, ᱟᱞᱮ ᱟᱯᱮ ᱥᱮᱫ ᱫᱚ ᱪᱮᱫ ᱞᱮᱠᱟ ᱢᱮᱱᱟᱜ ᱯᱮᱭᱟ? ᱞᱟᱭᱤᱵᱷ ᱞᱟᱹᱭ ᱯᱮ᱾ ᱵᱮᱝᱜᱚᱞ ᱫᱤᱥᱚᱢ, ᱛᱟᱞᱴᱤᱠᱨᱤ ᱠᱷᱚᱱ ᱞᱤᱧ ᱞᱟᱹᱭᱮᱜᱼᱟ, ᱥᱚᱧᱡᱤᱵ ᱦᱟᱸᱥᱫᱟ᱾ ᱛᱟᱞᱴᱤᱠᱨᱤ ᱠᱷᱚᱱ ᱠᱤᱱ ᱞᱟᱹᱭᱮᱜᱼᱟ, ᱥᱚᱧᱡᱤᱵ ᱦᱟᱸᱥᱫᱟ᱾ ᱟᱪᱪᱷᱟ, ᱟᱹᱰᱤ ᱟᱹᱰᱤ ᱥᱟᱨᱦᱟᱣ᱾ ᱵᱮᱝᱜᱚᱞ ᱫᱤᱥᱚᱢ ᱛᱟᱞᱴᱤᱠᱨᱤ ᱠᱷᱚᱱ ᱠᱤᱱ ᱞᱟᱹᱭ ᱠᱮᱜᱼᱟ, ᱥᱚᱧᱡᱤᱵ ᱦᱟᱸᱥᱫᱟ᱾ ᱟᱪᱪᱷᱟ, ᱟᱹᱰᱤ ᱟᱹᱰᱤ ᱥᱟᱨᱦᱟᱣ᱾ ᱥᱟᱹᱜᱩᱱ ᱛᱤᱠᱤᱱ, ᱟᱹᱰᱤ ᱱᱟᱯᱟᱭ ᱥᱚᱱᱰᱮ ᱛᱮᱞᱟ, ᱟᱹᱰᱤ ᱢᱚᱡᱽ᱾ ᱡᱚᱡᱚᱰᱤ ᱵᱟᱹᱞᱤᱭᱟᱹᱵᱟᱲᱤ ᱡᱷᱟᱲᱜᱨᱟᱢ ᱠᱷᱚᱱ ᱠᱤᱱ ᱞᱟᱹᱭ ᱠᱮᱜᱼᱟ ᱱᱩᱠᱤᱱ ᱫᱚ᱾ ᱟᱹᱰᱤ ᱟᱹᱰᱤ ᱥᱟᱨᱦᱟᱣ᱾ ᱳᱭᱮᱥᱴ ᱵᱮᱝᱜᱚᱞ ᱡᱷᱟᱲᱜᱨᱟᱢ ᱠᱷᱚᱱ᱾ ᱦᱳᱭ᱾ ᱥᱤᱝᱨᱟᱹᱭ ᱢᱩᱨᱢᱩ ᱛᱤᱠᱤᱱ᱾ ᱟᱪᱪᱷᱟ, ᱫᱩᱞᱟᱹ ᱥᱚᱨᱮᱱ, ᱫᱟᱫᱟ, ᱦᱤᱞᱤ ᱫᱚ ᱨᱟᱹᱜᱤ ᱟᱭ ᱪᱮ ᱵᱟᱝᱜᱮ? ᱟᱹᱰᱤ ᱥᱤᱢᱯᱩᱞ ᱜᱮ ᱧᱮᱞᱚᱜ ᱠᱟᱱᱟᱭ, ᱟᱨ ᱟᱹᱵᱤᱱ ᱦᱚᱸ ᱟᱹᱰᱤ ᱥᱤᱢᱯᱩᱞ ᱜᱮ, ᱟᱹᱰᱤ ᱥᱤᱢᱯᱩᱞ ᱜᱮ᱾ ᱦᱚᱲ ᱫᱚ ᱥᱤᱢᱯᱩᱞ ᱜᱮᱠᱚ ᱧᱮᱞᱚᱜᱼᱟ, ᱢᱮᱫ ᱦᱚᱲ ᱨᱮᱫᱚ ᱨᱟᱹᱜᱤ ᱫᱚ ᱵᱟᱝ ᱚᱞ ᱠᱚᱜᱼᱟ, ᱢᱮᱫ ᱦᱚᱲ ᱨᱮᱫᱚ ᱨᱟᱹᱜᱤ ᱫᱚ ᱵᱟᱝ ᱚᱞ ᱠᱚᱜᱼᱟ, ᱥᱤᱢᱯᱩᱞ ᱜᱮᱠᱚ ᱧᱮᱞᱚᱜᱼᱟ᱾ ᱢᱮᱱᱠᱷᱟᱱ ᱩᱱᱤ ᱡᱮ ᱡᱟᱦᱟᱱᱟᱜ ᱮᱴᱠᱮᱴᱚᱬᱮ ᱠᱷᱟᱱ ᱜᱮ ᱟᱫᱚ ᱛᱟᱯᱟᱢ ᱠᱷᱟᱹᱯᱟᱹᱨᱤ ᱥᱤᱨᱡᱟᱹᱜᱼᱟ, ᱵᱩᱞᱩᱜ ᱟᱭ ᱢᱤᱫ ᱦᱚᱲ, ᱛᱟᱯᱟᱢᱟᱭ, ᱨᱚᱦᱮᱫᱟᱭ, ᱛᱚ ᱟᱹᱰᱤ ᱨᱚᱠᱚᱢ ᱢᱮᱱᱟᱜ ᱠᱟᱜᱼᱟ᱾ ᱚᱱᱟᱛᱮ ᱢᱮᱫ ᱦᱚᱲ ᱨᱮᱫᱚ ᱵᱟᱝ ᱚᱞ ᱠᱚᱜᱼᱟ ᱚᱱᱟ ᱫᱚ᱾ ᱴᱷᱤᱠ ᱜᱮ, ᱡᱚᱛᱚ ᱦᱚᱲ ᱜᱮᱵᱚᱱ ᱧᱮᱞᱚᱜᱼᱟ ᱧᱮᱞ ᱫᱚ ᱥᱤᱢᱯᱩᱞ ᱜᱮ᱾ ᱨᱟᱡᱮᱥ ᱠᱩᱢᱟᱨ ᱢᱟᱨᱰᱤ, ᱟᱹᱰᱤ ᱱᱟᱯᱟᱭ ᱥᱚᱸᱰᱮ ᱛᱟᱞᱟ ᱦᱩᱭ ᱟᱠᱟᱱᱟ, ᱵᱤ.ᱮᱥ ᱫᱟᱫᱟ᱾ ᱟᱹᱰᱤ ᱟᱹᱰᱤ ᱥᱟᱨᱦᱟᱣ᱾ ᱟᱪᱪᱷᱟ, ᱵᱤᱠᱨᱚᱢ ᱢᱟᱨᱰᱤ ᱚᱯᱷᱤᱥᱤᱭᱟᱞ, ᱵᱟᱦᱟᱫᱩᱨ ᱫᱟᱫᱟ ᱟᱨ ᱦᱤᱞᱤ, ᱡᱚᱦᱟᱨ ᱜᱮ ᱫᱟᱫᱟ, ᱤᱨᱚᱜ ᱠᱚᱯᱮ ᱪᱟᱵᱟ ᱠᱮᱜᱼᱟ ᱥᱮ ᱵᱟᱝᱟ? ᱯᱞᱤᱡᱽ ᱨᱤᱯᱞᱟᱭ ᱢᱮ᱾ ᱤᱨᱚᱜ ᱠᱚᱯᱮ ᱪᱟᱵᱟ ᱠᱮᱜᱼᱟ ᱥᱮ ᱵᱟᱝ, ᱚᱱᱟ ᱠᱟᱛᱷᱟ ᱠᱤᱱ ᱞᱟᱹᱭᱟ᱾ ᱤᱨᱚᱜ ᱫᱚ ᱢᱚᱴᱟᱢᱩᱴᱤ ᱦᱟᱸᱜ ᱮᱛᱚᱦᱚᱵ ᱵᱟᱲᱟ ᱟᱠᱟᱱᱟ, ᱢᱮᱱᱠᱷᱟᱱ ᱦᱟᱸᱜ ᱯᱩᱨᱟᱹ ᱫᱚ ᱵᱟᱝ ᱪᱟᱵᱟ ᱟᱠᱟᱱᱟ, ᱞᱮᱴ ᱧᱚᱜ ᱠᱟᱛᱮᱫ ᱜᱮ, ᱫᱟᱜ ᱵᱟᱲᱟ ᱠᱮᱫ ᱠᱷᱟᱹᱛᱤᱨ ᱨᱚᱦᱚᱭ ᱠᱚ ᱞᱮᱴ ᱧᱚᱜ ᱛᱮᱜᱮ ᱦᱩᱭᱱᱟ᱾ ᱚᱱᱟ ᱠᱷᱟᱹᱛᱤᱨ ᱞᱮᱴ ᱧᱚᱜ ᱛᱮᱜᱮ ᱦᱟᱸᱜ ᱤᱨᱚᱜ ᱦᱚᱸ ᱦᱩᱭ ᱟᱠᱟᱱᱟ, ᱟᱨᱦᱚᱸ ᱚᱠᱛᱚ ᱞᱟᱜᱟᱜ ᱜᱮᱭᱟ ᱦᱟᱸᱜ ᱰᱤᱥᱮᱢᱵᱚᱨ ᱠᱚᱥᱮᱫ᱾ ᱴᱷᱤᱠ ᱜᱮᱭᱟ, ᱟᱨ ᱟᱯᱮ ᱥᱮᱫ ᱠᱚ ᱥᱴᱟᱨᱴ ᱮᱱᱟ ᱥᱮ ᱵᱟᱝ, ᱚᱱᱟ ᱠᱚ ᱠᱟᱹᱴᱤᱡ ᱵᱟᱰᱟᱭ ᱦᱚᱪᱚ ᱞᱮ᱾ ᱦᱳᱭ, ᱦᱳᱭ᱾ ᱜᱟᱝᱛᱤ ᱥᱚᱨᱮᱱ, ᱫᱟᱫᱟ ᱵᱤᱴᱤ ᱫᱚ ᱛᱟᱲᱟᱢ ᱠᱮᱜᱼᱟᱭ ᱪᱮ ᱵᱟᱝᱟ? ᱯᱨᱚᱥᱮᱥᱤᱝ ᱨᱮ ᱢᱮᱱᱟᱭ ᱠᱟᱫᱮ, ᱪᱮᱥᱴᱟᱭᱮᱫᱼᱟᱭ, ᱪᱮᱥᱴᱟ ᱠᱩᱨᱩᱢᱩᱴᱩᱭᱮᱫᱼᱟᱭ, ᱚᱵᱟᱜᱚᱜ ᱠᱟᱱᱟᱭ, ᱠᱩᱨᱩᱢᱩᱴᱩᱭᱮᱫᱼᱟᱭ, ᱠᱟᱰᱟ ᱧᱚᱜᱚᱜ ᱠᱟᱱᱟᱭ, ᱢᱟᱱᱮ ᱟᱡᱟᱜ ᱢᱚᱱᱮᱛᱮ ᱡᱟᱦᱟᱸᱭ ᱞᱟᱹᱭᱮᱫᱼᱟ ᱚᱱᱟ ᱵᱟᱠᱷᱨᱟ ᱡᱮᱦᱩ ᱡᱳᱨᱫᱟᱨᱮ ᱪᱷᱩᱴᱟᱹᱣ ᱟᱠᱟᱱᱟ, ᱟᱹᱰᱤ ᱟᱹᱰᱤ ᱥᱟᱨᱦᱟᱣ ᱵᱤᱴᱤ ᱦᱚᱸ, ᱡᱮᱦᱩ ᱪᱷᱩᱴᱟᱹᱣ ᱟᱠᱟᱱᱟᱭ ᱟᱡᱟᱜ ᱛᱟᱲᱟᱢ ᱰᱟᱦᱟᱨ ᱨᱮ᱾ ᱟᱪᱪᱷᱟ, ᱤᱭᱩᱡᱚᱨ PF ᱱᱚᱰᱮ, ᱡᱚᱦᱟᱨ ᱵᱟᱦᱟᱫᱩᱨ ᱫᱟ, ᱨᱟᱱᱚ ᱦᱤᱞᱤ ᱥᱟᱶᱛᱮ ᱵᱤᱴᱤ, ᱟᱹᱞᱤᱧ ᱜᱮ ᱜᱳᱣᱨᱤᱜᱚᱸᱡᱽ 5 ᱡᱟᱯᱟᱜ ᱱᱮᱯᱟᱲ ᱟᱹᱛᱩ ᱫᱤᱥᱚᱢ ᱠᱷᱚᱱ ᱠᱷᱟᱱᱰᱤᱛᱩᱞᱤ᱾ ᱟᱪᱪᱷᱟ, ᱵᱟᱦᱟᱫᱩᱨ ᱫᱟ, ᱱᱮᱯᱟᱲ ᱫᱤᱥᱚᱢ ᱥᱟᱸᱜᱟᱛ ᱠᱚᱲᱟ ᱠᱚ ᱢᱤᱫᱴᱟᱝ ᱠᱚᱢᱮᱰᱤ ᱵᱮᱱᱟᱣ ᱵᱤᱱ᱾ ᱟᱪᱪᱷᱟ, ᱟᱪᱪᱷᱟ, ᱱᱮᱯᱟᱲ ᱫᱤᱥᱚᱢ ᱥᱟᱸᱜᱟᱛ ᱠᱚᱲᱟ, ᱱᱮᱯᱟᱲ ᱫᱤᱥᱚᱢ ᱠᱷᱚᱱ ᱱᱩᱠᱤᱱ ᱦᱟᱸᱜ ᱠᱤᱱ ᱠᱚᱢᱮᱱᱴ ᱠᱟᱜᱼᱟ᱾ ᱟᱹᱰᱤ ᱟᱹᱰᱤ ᱥᱟᱨᱦᱟᱣ᱾ ᱱᱤᱦᱟᱹᱛᱤ ᱱᱮᱯᱟᱲ ᱫᱤᱥᱚᱢ ᱥᱟᱸᱜᱟᱛ ᱠᱚᱲᱟ ᱪᱮᱛᱟᱱ ᱨᱮ ᱟᱹᱞᱤᱧ ᱦᱟᱸᱜ ᱞᱤᱧ ᱵᱷᱤᱰᱤᱭᱳ ᱵᱮᱱᱟᱣ ᱵᱟᱠᱷᱨᱟ ᱞᱤᱧ ᱪᱮᱥᱴᱟᱭᱟ᱾ ᱟᱹᱵᱤᱱ ᱡᱚᱠᱷᱚᱱ ᱵᱤᱱ ᱞᱟᱹᱭ ᱠᱮᱜᱼᱟ ᱱᱮᱯᱟᱲ ᱫᱤᱥᱚᱢ, ᱱᱮᱯᱟᱲ ᱫᱤᱥᱚᱢ ᱥᱟᱸᱜᱟᱛ ᱠᱚᱲᱟ, ᱥᱮ ᱵᱟᱝᱟ? ᱚᱱᱟ ᱵᱟᱠᱷᱨᱟ ᱟᱹᱞᱤᱧ ᱦᱚᱸᱞᱤᱧ ᱪᱮᱥᱴᱟᱭᱟ, ᱱᱚᱣᱟ ᱞᱤᱧ ᱩᱭᱦᱟᱹᱨ ᱫᱚᱦᱚ ᱠᱮᱜᱼᱟ᱾ ᱛᱟᱯᱚᱨᱮ ᱦᱟᱸᱜ ᱡᱟᱜᱟᱨ ᱦᱟᱸᱥᱫᱟ ᱦᱟᱭ, ᱦᱟᱭ ᱠᱟᱜᱼᱟ ᱠᱤᱱ ᱠᱷᱟᱹᱞᱤ᱾ ᱦᱟᱭ, ᱦᱮᱞᱳ᱾ ᱟᱪᱪᱷᱟ, ᱤᱭᱩᱡᱚᱨ DL2 ᱱᱚᱰᱮ, ᱡᱚᱦᱟᱨ ᱜᱮ, ᱟᱹᱞᱤᱧ ᱜᱮ ᱵᱤᱢᱞᱟ ᱦᱟᱸᱥᱫᱟ, ᱜᱳᱣᱨᱤᱜᱚᱸᱡᱽ 5 ᱡᱟᱯᱟᱜ᱾ ᱟᱪᱪᱷᱟ, ᱜᱳᱣᱨᱤᱜᱚᱸᱡᱽ, ᱱᱩᱠᱤᱱ ᱦᱚᱸ ᱱᱮᱯᱟᱲ ᱫᱤᱥᱚᱢ ᱠᱷᱚᱡ ᱠᱤᱱ, ᱵᱟᱦᱟᱫᱩᱨ ᱟᱨ ᱨᱟᱱᱚ᱾ ᱱᱚᱝᱠᱟ ᱜᱮ ᱠᱚᱢᱮᱰᱤ ᱟᱹᱜᱩᱭ ᱵᱤᱱ, ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱡᱚᱦᱟᱨ, ᱟᱹᱰᱤ ᱟᱹᱰᱤ ᱥᱟᱨᱦᱟᱣ᱾ ᱢᱟᱨᱟᱝ ᱵᱩᱨᱩ ᱦᱤᱨᱞᱟᱹ, ᱦᱤᱨᱞᱟᱹ ᱢᱟᱨᱟᱝ ᱵᱩᱨᱩ, ᱡᱟᱦᱮᱨ ᱟᱭᱳ ᱱᱚᱰᱮ ᱡᱚᱦᱟᱨ᱾ ᱡᱟᱜᱟᱨ ᱦᱟᱸᱥᱫᱟ ᱛᱟᱹᱠᱤᱱ ᱠᱤᱱ ᱞᱟᱹᱭ ᱥᱚᱫᱚᱨ ᱠᱟᱜᱼᱟ, ᱦᱤᱨᱞᱟᱹ ᱢᱟᱨᱟᱝ ᱵᱩᱨᱩ᱾ ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱵᱩᱡᱷᱟᱹᱣᱮᱱᱟ ᱟᱯᱮᱭᱟᱜ ᱱᱚᱜᱼᱚᱭ ᱡᱮ ᱠᱚᱢᱮᱱᱴ ᱦᱟᱸᱜ ᱥᱚᱸᱰᱮ ᱛᱟᱞᱟ ᱞᱟᱛᱟᱨ ᱨᱮ ᱡᱟᱦᱟᱸ ᱜᱮ ᱠᱚᱢᱮᱱᱴ ᱛᱟᱦᱮᱸ ᱠᱟᱱᱟ, ᱚᱱᱟ ᱦᱟᱸᱜ ᱞᱤᱧ ᱯᱟᱲᱦᱟᱣ ᱪᱟᱵᱟ ᱠᱟᱜᱼᱟ᱾ ᱱᱤᱛᱚᱜ ᱟᱨ ᱢᱤᱫᱴᱟᱝ ᱵᱷᱤᱰᱤᱭᱳ ᱥᱮᱱ ᱵᱚᱱ ᱪᱟᱞᱟᱜᱼᱟ᱾ ᱪᱮᱫ ᱠᱚ ᱠᱟᱹᱴᱤᱡ ᱥᱮᱴᱮᱨ ᱟᱠᱟᱱᱟ, ᱚᱱᱟ ᱠᱟᱹᱴᱤᱡ ᱵᱚᱱ ᱢᱮᱫ ᱞᱩᱛᱩᱨ ᱧᱚᱜᱟ, ᱱᱟᱥᱮᱱᱟᱜ ᱵᱚᱱ ᱧᱮᱞ ᱧᱚᱜ ᱞᱮᱠᱷᱟᱱ ᱜᱮ ᱟᱫᱚ ᱥᱟᱱᱟᱢ ᱠᱚ ᱠᱟᱹᱴᱤᱡ ᱨᱟᱹᱥᱠᱟᱹ ᱨᱚᱢᱚᱡᱽ ᱵᱚᱱ ᱵᱩᱡᱷᱟᱹᱣᱟ᱾ ᱤᱱᱟᱹ ᱠᱷᱟᱡ ᱚᱱᱟ ᱞᱟᱛᱟᱨ ᱨᱮᱦᱚᱸ ᱚᱠᱚᱭ ᱠᱚᱣᱟᱜ ᱛᱟᱨ ᱦᱟᱸᱜ ᱱᱤᱦᱟᱹᱛᱤ ᱛᱟᱦᱮᱸ ᱠᱚᱜ ᱜᱮᱭᱟ, ᱚᱱᱟ ᱠᱚ ᱠᱟᱹᱴᱤᱡ ᱵᱚᱱ ᱧᱮᱞ ᱧᱚᱜᱟ, ᱥᱮ ᱪᱮᱫ? ᱚᱱᱟ ᱫᱚ ᱦᱩᱭᱩᱜ ᱠᱟᱱᱟ ᱢᱤᱫᱴᱟᱝ ᱵᱚᱱ ᱧᱮᱞᱟ ᱱᱚᱰᱮ ᱦᱟᱸᱜ ᱮᱲᱮ, ᱮᱲᱮ ᱢᱤᱫᱴᱟᱝ ᱞᱮ ᱵᱮᱱᱟᱣ ᱞᱮᱜᱼᱟ ᱮᱲᱮ, ᱚᱱᱟ ᱨᱮᱫᱚ ᱦᱟᱸᱜ ᱮ ᱮᱲᱮ ᱞᱮᱫ ᱠᱚᱣᱟᱭ, ᱢᱟᱱᱮ ᱩᱱᱤ ᱦᱟᱸᱜ ᱠᱚᱲᱟ ᱠᱚ ᱮᱲᱮ ᱞᱮᱫᱮᱭᱟ᱾ ᱡᱟᱦᱟᱸ ᱜᱮ 10-12ᱴᱤ ᱠᱚᱢᱮᱱᱴ ᱥᱮᱴᱮᱨ ᱟᱠᱟᱱᱟ, ᱚᱱᱟ ᱱᱟᱥᱮᱱᱟᱜ ᱵᱚᱱ ᱧᱮᱞ ᱧᱚᱜᱟ ᱱᱚᱰᱮ᱾ ᱱᱚᱰᱮ ᱥᱩᱯᱟᱨ ᱠᱚᱢᱮᱰᱤ ᱵᱮᱥᱴ ᱱᱚᱰᱮ ᱫᱚ ᱦᱟᱸᱜ ᱥᱚᱨᱮᱱ ᱥᱤᱠᱟᱹᱨᱤᱭᱟᱹ ᱛᱟᱹᱠᱤᱱ ᱠᱤᱱ ᱞᱟᱹᱭ ᱥᱚᱫᱚᱨ ᱠᱮᱫᱟ᱾ ᱟᱪᱪᱷᱟ, ᱢᱚᱫᱷᱩ ᱥᱚᱨᱮᱱ, ᱥᱟᱭ ᱥᱟᱭ ᱥᱟᱨᱦᱟᱣ ᱥᱟᱶᱛᱮ ᱡᱚᱦᱟᱨ ᱵᱮᱥ ᱫᱟ, really you are the best comedian. ᱚᱱᱟ ᱵᱮᱥᱴ ᱠᱚᱢᱮᱰᱤᱭᱟᱱ ᱠᱟᱛᱷᱟ ᱠᱤᱱ ᱞᱟᱹᱭ ᱥᱚᱫᱚᱨ ᱠᱮᱜᱼᱟ ᱱᱩᱠᱤᱱ, ᱟᱹᱰᱤ ᱟᱹᱰᱤ ᱥᱟᱨᱦᱟᱣ᱾ ᱟᱪᱪᱷᱟ, ᱠᱚᱢᱮᱰᱤ ᱠᱤᱝ ᱵᱟᱦᱟᱫᱩᱨ ᱫᱟ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾ ᱦᱳᱭ, ᱵᱮᱥ ᱫᱟᱫᱟ ᱟᱹᱰᱤ ᱱᱟᱯᱟᱭ ᱠᱚᱢᱮᱰᱤ, ᱜᱟᱛᱮ ᱫᱩᱞᱟᱹᱲ ᱚᱯᱷᱤᱥᱤᱭᱟᱞ ᱱᱩᱠᱤᱱ ᱠᱤᱱ ᱞᱟᱹᱭ ᱥᱚᱫᱚᱨ ᱠᱮᱜᱼᱟ᱾ ᱵᱮᱥ ᱫᱟ ᱟᱹᱰᱤ ᱟᱹᱰᱤ ᱥᱟᱨᱦᱟᱣ᱾ ᱜᱟᱛᱮ ᱫᱩᱞᱟᱹᱲ ᱚᱯᱷᱤᱥᱤᱭᱟᱞ᱾ ᱠᱷᱟᱭᱨᱤ ᱱᱟᱭᱮᱠ, ᱟᱪᱪᱷᱟ, ᱞᱟᱸᱫᱟ ᱠᱟᱜᱼᱟ ᱠᱤᱱ ᱱᱩᱠᱤᱱ ᱫᱚ, ᱟᱹᱰᱤ ᱨᱟᱹᱥᱠᱟᱹ᱾ ᱟᱨ ᱵᱤᱡᱚᱭ ᱦᱟᱸᱥᱫᱟ, ᱱᱩᱠᱤᱱ ᱦᱚᱸᱠᱤᱱ ᱞᱟᱸᱫᱟ ᱠᱟᱜᱼᱟ᱾ ᱞᱚᱠᱷᱢᱤ ᱯᱨᱤᱭᱟ ᱥᱚᱨᱮᱱ, ᱨᱟᱭᱤᱴ ᱟᱱᱥᱟᱨ ᱫᱟᱫᱟ, ᱱᱤᱛᱚᱜ ᱜᱟᱱ ᱡᱩᱜᱽ ᱨᱮᱫᱚ ᱡᱚᱛᱚ ᱦᱚᱲ ᱜᱮᱠᱚ ᱮᱲᱮ ᱜᱮᱭᱟ, ᱮᱲᱮ ᱠᱟᱱ ᱜᱮᱭᱟ ᱠᱚ ᱱᱤᱦᱟᱹᱛᱤ᱾ ᱴᱷᱤᱠ ᱠᱟᱛᱷᱟ᱾ ᱟᱪᱪᱷᱟ, ᱵᱷᱚᱵᱮᱥ ᱪᱚᱱᱫᱨᱚ ᱢᱩᱨᱢᱩ ᱱᱚᱰᱮ ᱵᱮᱠᱟᱨ ᱠᱚᱢᱮᱰᱤ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱪᱪᱷᱟ, ᱟᱹᱰᱤ ᱟᱹᱰᱤ ᱱᱟᱯᱟᱭ, ᱟᱹᱰᱤ ᱵᱷᱟᱹᱜᱤ᱾ ᱡᱟᱹᱦᱩ, ᱟᱹᱵᱤᱱ ᱨᱮᱦᱚᱸ ᱵᱤᱱ ᱴᱷᱤᱠᱟᱹ ᱧᱟᱢ ᱠᱮᱜᱼᱟ, ᱱᱚᱣᱟ ᱫᱚ ᱵᱮᱠᱟᱨ ᱠᱚᱢᱮᱰᱤ ᱠᱟᱱᱟ᱾ ᱟᱪᱪᱷᱟ, ᱵᱮᱠᱟᱨ ᱠᱚᱢᱮᱰᱤ ᱧᱩᱛᱩᱢ ᱛᱮ ᱢᱤᱫ ᱪᱮᱱᱮᱞ ᱦᱮᱱᱟᱜᱼᱟ, ᱤᱭᱩᱴᱩᱵᱽ ᱪᱮᱱᱮᱞ, ᱥᱩᱠᱞᱟᱞ ᱦᱟᱸᱥᱫᱟ᱾ ᱚᱱᱟ ᱫᱚ ᱵᱮᱠᱟᱨ ᱠᱚᱢᱮᱰᱤ, ᱩᱱᱤ ᱫᱚᱭ ᱧᱩᱛᱩᱢ ᱠᱟᱜᱼᱟᱭ, ᱢᱮᱱᱠᱷᱟᱱ ᱚᱱᱟ ᱵᱮᱠᱟᱨ ᱠᱚᱢᱮᱰᱤ ᱜᱮ ᱟᱹᱰᱤ ᱵᱮᱥ ᱵᱩᱡᱷᱟᱹᱜᱼᱟ᱾ ᱚᱱᱮ ᱚᱱᱠᱟ᱾ ᱛᱚ ᱱᱩᱠᱤᱱ ᱦᱚᱸ ᱚᱱᱠᱟ ᱜᱮ ᱦᱟᱸᱜ ᱠᱤᱱ ᱠᱚᱢᱮᱱᱴ ᱠᱟᱜᱼᱟ᱾ ᱟᱪᱪᱷᱟ, ᱴᱷᱤᱠ ᱜᱮᱭᱟ᱾ ᱱᱚᱣᱟ ᱪᱟᱵᱟᱭᱮᱱᱟ, ᱦᱮᱸ? ᱟᱨ ᱢᱤᱫᱴᱟᱝ ᱵᱚᱱ ᱧᱮᱞᱟ, ᱪᱮᱫ ᱠᱚ ᱥᱮᱴᱮᱨ ᱟᱠᱟᱱᱟ, ᱟᱨ ᱢᱤᱫᱴᱟᱝ ᱵᱚᱱ ᱧᱮᱞᱟ᱾ ᱟᱹᱰᱤ ᱥᱚᱨᱴ ᱥᱚᱨᱴ 10-12ᱴᱤ ᱠᱚᱢᱮᱱᱴ ᱛᱟᱦᱮᱱ ᱠᱟᱱᱟ ᱥᱮ, ᱚᱱᱟ ᱠᱷᱟᱹᱛᱤᱨ ᱱᱚᱰᱮ ᱥᱟᱸᱜᱮ ᱮᱨᱟ, ᱢᱤᱫᱴᱟᱝ ᱥᱟᱸᱜᱮ ᱮᱨᱟ ᱪᱮᱛᱟᱱ ᱨᱮ ᱢᱤᱫᱴᱟᱝ ᱠᱚᱢᱮᱰᱤ ᱞᱮ ᱵᱮᱱᱟᱣ ᱞᱮᱜᱼᱟ᱾ ᱛᱚ ᱠᱩᱢᱟᱹᱝ ᱛᱟᱹᱠᱤᱱ ᱠᱤᱱ ᱦᱤᱡᱩᱜᱼᱟ, ᱡᱟᱶᱟᱭ ᱛᱟᱹᱠᱤᱱ ᱠᱤᱱ ᱦᱤᱡᱩᱜᱼᱟ, ᱩᱱᱠᱤᱱ ᱢᱟᱱᱮ ᱟᱹᱨᱩᱵᱚᱜ ᱫᱟᱜ ᱥᱩᱫᱷᱟᱹ ᱵᱟᱹᱠᱤᱱ ᱧᱟᱢᱟ᱾ ᱦᱳᱭ, ᱦᱳᱭ, ᱦᱳᱭ᱾ ᱢᱟᱱᱮ ᱚᱱᱮ ᱚᱱᱟ ᱪᱮᱛᱟᱱ ᱨᱮ ᱠᱟᱹᱴᱤᱡ ᱵᱚᱱ ᱧᱮᱞᱟ ᱪᱮᱫ ᱠᱚ ᱠᱚᱢᱮᱱᱴ ᱥᱮᱴᱮᱨ ᱟᱠᱟᱱᱟ᱾ ᱴᱷᱤᱠ ᱜᱮᱭᱟ ᱛᱚᱵᱮ᱾ ᱟᱪᱪᱷᱟ, ᱪᱮᱫ ᱵᱚᱱ ᱤᱭᱟᱹ ᱞᱮᱜᱼᱟ? ᱥᱟᱸᱜᱮ ᱮᱨᱟ, ᱦᱮᱸ᱾ ᱵᱷᱚᱜᱟᱱ, ᱱᱚᱰᱮ ᱟᱹᱰᱤ ᱡᱚᱵᱚᱨᱫᱚᱥ ᱦᱩᱭ ᱟᱠᱟᱱᱟ ᱠᱚᱢᱮᱰᱤ ᱫᱟᱫᱟ, ᱵᱷᱚᱜᱟᱱ ᱛᱟᱹᱠᱤᱱ ᱠᱤᱱ ᱞᱟᱹᱭ ᱥᱚᱫᱚᱨ ᱠᱮᱜᱼᱟ᱾ ᱥᱩᱢᱤᱛ ᱢᱟᱹᱡᱷᱤ, ᱥᱩᱯᱟᱨ ᱠᱚᱢᱮᱰᱤ ᱵᱟᱦᱟᱫᱩᱨ ᱫᱟ, ᱥᱩᱯᱟᱨ ᱠᱚᱢᱮᱰᱤ ᱠᱤᱱ ᱞᱟᱹᱭᱟ᱾ ᱟᱹᱰᱤ ᱵᱮᱥ ᱦᱩᱭ ᱟᱠᱟᱱᱟ ᱠᱚᱢᱮᱰᱤ ᱵᱷᱤᱰᱤᱭᱳ᱾ ᱱᱚᱰᱮ ᱫᱚ ᱴᱟᱴᱟ ᱢᱩᱨᱢᱩ᱾ ᱟᱹᱰᱤ ᱟᱹᱰᱤ ᱥᱟᱨᱦᱟᱣ᱾ ᱴᱟᱴᱟ ᱢᱩᱨᱢᱩ ᱚᱯᱷᱤᱥᱤᱭᱟᱞ᱾ ᱢᱚᱫᱷᱩ ᱥᱚᱨᱮᱱ, ᱥᱟᱸᱜᱮ ᱮᱨᱟ ᱠᱚᱢᱮᱰᱤ ᱵᱷᱤᱰᱤᱭᱳ ᱢᱚᱡᱽ ᱜᱮ ᱵᱩᱡᱷᱟᱹᱣᱮᱱᱟ᱾ ᱵᱮᱥ ᱫᱟᱫᱟ, you are the great comedian᱾ ᱛᱮ ᱥᱟᱱᱟᱢ ᱠᱚᱜᱮ ᱡᱚᱦᱟᱨ, ᱥᱟᱨᱦᱟᱣ, ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱵᱷᱮᱨᱤ ᱱᱟᱭᱤᱥ᱾ ᱥᱩᱠᱟᱱᱛᱤ ᱦᱟᱸᱥᱫᱟ, ᱵᱷᱮᱨᱤ ᱱᱟᱭᱤᱥ᱾ ᱥᱤᱵᱞᱟᱞ ᱢᱟᱨᱟᱱᱰᱤ, ᱟᱹᱰᱤ ᱯᱷᱟᱰᱰᱩ ᱠᱚᱢᱮᱰᱤ ᱵᱤᱭᱮᱥ ᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱱᱟᱯᱟᱭ ᱟᱠᱴᱤᱝ ᱢᱤᱥᱴᱟᱨ ᱢᱩᱱᱩ ᱫᱟ, ᱢᱩᱱᱩ ᱫᱟ ᱯᱟᱦᱴᱟ ᱠᱷᱚᱱ ᱱᱟᱯᱟᱭ ᱟᱠᱴᱤᱝ SM official ᱛᱟᱹᱠᱤᱱ ᱠᱤᱱ ᱞᱟᱹᱭ ᱥᱚᱫᱚᱨ ᱠᱮᱫᱟ᱾ ᱟᱹᱰᱤ ᱟᱹᱰᱤ ᱥᱟᱨᱦᱟᱣ᱾ ᱠᱷᱚᱭᱨᱤ ᱱᱟᱭᱮᱠ ᱛᱟᱹᱠᱤᱱ ᱞᱟᱸᱫᱟ ᱞᱟᱸᱫᱟ ᱛᱮᱠᱤᱱ ᱜᱩᱲᱫᱟᱹᱣ ᱜᱚᱫ ᱮᱱᱟ᱾ ᱟᱪᱪᱷᱟ, ᱜᱩᱲᱫᱟᱹᱣ ᱮᱱᱟ? ᱦᱮᱸ᱾ ᱥᱚᱨᱮᱱ ᱦᱟᱵᱤᱞ ᱚᱯᱷᱤᱥᱤᱭᱟᱞ, ᱱᱟᱭᱤᱥ ᱠᱟᱜᱼᱟ ᱠᱤᱱ᱾ ᱟᱪᱪᱷᱟ, ᱱᱟᱭᱤᱥ᱾ ᱤᱭᱩᱡᱟᱨ FS like ᱠᱟᱜᱼᱟ ᱠᱤᱱ᱾ ᱛᱟᱯᱚᱨᱮ ᱦᱟᱸᱜ ᱱᱚᱰᱮ ᱥᱩᱯᱟᱨ ᱠᱚᱢᱮᱰᱤ ᱵᱤᱭᱮᱥ ᱫᱟ, ᱥᱟᱱᱛᱟᱲᱤ ᱯᱨᱳᱜᱨᱟᱢ ᱴᱮᱞᱤᱠᱚᱢ, ᱟᱹᱰᱤ ᱱᱟᱯᱟᱭ ᱠᱚᱢᱮᱰᱤ ᱯᱟᱨᱴ 2 ᱟᱹᱜᱩᱭ ᱵᱤᱱ ᱫᱟᱫᱟ᱾ ᱚ, ᱯᱟᱨᱴ 2 ᱵᱤᱱ ᱥᱟᱸᱜᱮ ᱵᱟᱹᱦᱩ ᱯᱨᱚᱢᱳᱥᱚᱱ ᱱᱚᱰᱮ ᱦᱟᱸᱜ ᱫᱩᱞᱟᱹᱲ ᱵᱞᱚᱜᱚᱨ ᱠᱤᱱ ᱞᱟᱹᱭ ᱥᱚᱫᱚᱨ ᱠᱮᱜᱼᱟ᱾ ᱢᱟᱹᱥᱤ ᱢᱩᱨᱢᱩ ᱟᱹᱰᱤ ᱵᱮᱥ ᱜᱮᱠᱤᱱ ᱞᱟᱹᱭ ᱠᱮᱜᱼᱟ᱾ ᱦᱟᱸᱥᱫᱟ ᱚᱯᱷᱤᱥᱤᱭᱟᱞ ᱫᱟᱫᱟ, ᱟᱹᱵᱤᱱ ᱥᱟᱶ ᱠᱚᱱᱴᱟᱠᱴ ᱦᱩᱭ ᱫᱟᱲᱮᱭᱟᱜᱼᱟ ᱥᱮ ᱵᱟᱝᱟ? ᱠᱚᱱᱴᱟᱠᱴ ᱫᱚ ᱦᱩᱭ ᱫᱟᱲᱮᱭᱟᱜᱼᱟ, ᱠᱚᱢᱮᱱᱴ ᱢᱟᱫᱽᱫᱷᱚᱢ ᱛᱮ ᱱᱚᱜᱼᱚᱭ ᱵᱚᱱ ᱨᱚᱯᱚᱲ ᱠᱟᱱᱟ, ᱱᱚᱣᱟ ᱦᱚᱸ ᱢᱤᱫ ᱨᱚᱠᱚᱢ ᱛᱮ ᱠᱚᱱᱴᱟᱠᱴ᱾ ᱦᱮᱸ᱾ ᱟᱨ ᱢᱤᱫᱴᱟᱝ ᱞᱟᱭᱤᱵᱷ ᱨᱮᱵᱚᱱ ᱨᱚᱯᱚᱲ ᱠᱟᱱᱟ, ᱚᱱᱟ ᱦᱚᱸ ᱢᱤᱫ ᱨᱚᱠᱚᱢ ᱛᱮ ᱠᱚᱱᱴᱟᱠᱴ᱾ ᱟᱨ ᱠᱚᱱᱴᱟᱠᱴ ᱱᱚᱢᱵᱚᱨ ᱜᱮ ᱡᱩᱫᱤ ᱵᱤᱱ ᱠᱷᱚᱡᱚᱜᱼᱟ, ᱚᱱᱟ ᱫᱚ ᱢᱮᱞ ᱠᱚᱛᱮ ᱵᱚᱱ ᱨᱚᱯᱚᱲᱟ, ᱚᱱᱟ ᱫᱚ ᱚᱨᱡᱮᱱᱴ ᱡᱩᱫᱤ ᱠᱟᱹᱢᱤ ᱠᱚ ᱛᱟᱦᱮᱱ ᱠᱷᱟᱱ ᱫᱚ ᱪᱮᱫ ᱠᱚ ᱠᱟᱹᱢᱤ᱾ ᱟᱨ ᱱᱚᱝᱠᱟ ᱠᱷᱟᱹᱞᱤ ᱡᱟᱥᱴ ᱠᱷᱟᱹᱞᱤ ᱨᱚᱯᱚᱲ ᱵᱟᱠᱷᱨᱟ ᱢᱟ ᱚᱱᱠᱟ ᱢᱟ ᱮᱢ ᱵᱟᱭ ᱜᱟᱱᱚᱜᱼᱟ᱾ ᱡᱩᱫᱤ ᱠᱟᱹᱢᱤ ᱠᱚ ᱛᱟᱦᱮᱱ ᱠᱷᱟᱱ ᱫᱚ ᱜᱟᱱᱚᱜ ᱜᱮᱭᱟ᱾ ᱟᱨ ᱵᱟᱠᱷᱟᱡ ᱫᱚ ᱢᱩᱪᱟᱹᱫ ᱨᱮ ᱡᱩᱫᱤ ᱩᱱᱟᱹᱜ ᱧᱮᱯᱮᱞ ᱨᱚᱯᱚᱲ ᱢᱮᱱᱟᱜᱼᱟ, ᱛᱚᱵᱮ ᱫᱚ ᱚᱲᱟᱜ ᱛᱮᱜᱮ ᱦᱤᱡᱩᱜ ᱛᱟᱵᱚᱱ ᱯᱮ᱾ ᱚᱱᱟ ᱫᱚ ᱦᱟᱸᱜ ᱢᱩᱪᱟᱹᱫ ᱰᱟᱦᱟᱨ᱾ ᱴᱷᱤᱠ ᱜᱮᱭᱟ ᱛᱚᱵᱮ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱦᱳᱭ᱾ ᱡᱮᱦᱳ ᱡᱟᱦᱟᱸ ᱜᱮ ᱦᱟᱸᱜ ᱞᱤᱧ ᱠᱩᱨᱩᱢᱩᱴᱩ ᱠᱟᱛᱮ ᱞᱤᱧ ᱯᱟᱲᱦᱟᱣ ᱛᱤᱭᱳᱜ ᱠᱮᱜᱼᱟ, ᱡᱟᱦᱟᱸᱭ ᱦᱚᱲ ᱠᱚᱣᱟᱜ ᱞᱤᱧ ᱯᱟᱲᱦᱟᱣ ᱥᱮᱴᱮᱨ ᱠᱟᱜᱼᱟ, ᱱᱤᱦᱟᱹᱛᱤ ᱨᱟᱹᱥᱠᱟᱹ ᱯᱮ ᱵᱩᱡᱷᱟᱹᱣᱟ᱾ ᱦᱳᱭ᱾ ᱟᱨ ᱡᱟᱦᱟᱸᱭ ᱠᱚᱣᱟᱜ ᱦᱟᱸᱜ ᱵᱟᱹᱞᱤᱧ ᱯᱟᱲᱦᱟᱣ ᱥᱮᱴᱮᱨ ᱠᱟᱜᱼᱟ, ᱟᱞᱚ ᱯᱮ ᱫᱩᱠᱩᱜ ᱛᱟᱵᱚᱱᱟ, ᱟᱞᱚ ᱯᱮ ᱟᱹᱲᱤᱥᱚᱜᱼᱟ᱾ ᱟᱨᱦᱚᱸ ᱱᱮᱠᱥᱴ ᱫᱷᱟᱣ ᱛᱮ ᱯᱟᱞᱮ ᱦᱟᱸᱜ ᱞᱤᱧ ᱯᱟᱲᱦᱟᱣ ᱥᱮᱴᱮᱨ ᱜᱮᱭᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱦᱟᱸᱜ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ, ᱥᱮ ᱪᱮᱫ? ᱦᱳᱭ᱾ ᱦᱳᱭ᱾ ᱴᱷᱤᱠ ᱜᱮᱭᱟ ᱛᱚᱵᱮ, ᱢᱩᱪᱟᱹᱫ ᱨᱮᱢᱟ ᱥᱟᱱᱟᱢ ᱠᱚ ᱜᱚᱰ ᱡᱚᱦᱟᱨ᱾